ᱡᱚᱦᱟᱨ ᱜᱮ ᱥᱟᱱᱟᱢ ᱠᱚ, ᱟᱨ ᱤᱧᱟᱹᱜ ᱱᱚᱣᱟ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱠᱩᱫᱩᱢ ᱵᱚ ᱥᱮᱬᱟᱭᱟ᱾ ᱢᱟ ᱮᱱᱠᱷᱟᱱ ᱮᱛᱚᱦᱚᱵ ᱞᱮᱜᱮ ᱵᱚ᱾ ᱠᱩᱫᱩᱢ ᱨᱮ ᱠᱩᱲᱤᱫ ᱠᱩᱲᱤᱫ, ᱡᱤᱞ ᱵᱟᱹᱱᱩᱜ ᱛᱟᱭᱟ, ᱡᱟᱝ ᱢᱮᱱᱟᱜ ᱛᱟᱭᱟ, ᱯᱩᱱᱭᱟᱹ ᱜᱮᱛᱟᱭ ᱠᱟᱴᱟ, ᱜᱤᱫᱽᱨᱟᱹ ᱯᱤᱫᱽᱨᱟᱹ ᱦᱟᱲᱟᱢ ᱵᱩᱲᱦᱤ ᱡᱚᱛᱚ ᱜᱮᱛᱟᱭ ᱯᱮᱲᱟ᱾ ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱯᱟᱨᱠᱚᱢ᱾ ᱫᱚᱥᱟᱨ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱠᱩᱫᱩᱢ ᱨᱮ ᱠᱩᱲᱤᱫ ᱠᱩᱲᱤᱫ, ᱵᱮᱨᱮᱞ ᱨᱮᱫᱚ ᱞᱟᱹᱵᱤᱫ ᱜᱮ, ᱤᱥᱤᱱ ᱞᱮᱱᱠᱷᱟᱱ ᱟᱨᱟᱜ ᱜᱮ᱾ ᱟᱨ ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱴᱩᱠᱩᱡ᱾ ᱤᱱᱟᱹ ᱯᱚᱨᱮᱭᱟᱜ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱜᱤᱫᱽᱨᱟᱹ ᱥᱮᱛᱟᱜ ᱥᱟᱶᱛᱮ ᱠᱚ ᱞᱤᱸᱵᱩᱫ ᱮᱭᱟ᱾ ᱟᱨ ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱞᱚᱴᱟ᱾ ᱠᱩᱫᱩᱢ ᱨᱮ ᱠᱩᱲᱤᱫ ᱠᱩᱲᱤᱫ, ᱪᱟᱞᱟᱜ ᱫᱚᱭ ᱵᱟᱲᱟᱭᱟ, ᱦᱤᱡᱩᱜ ᱫᱚ ᱵᱟᱝ᱾ ᱟᱨ ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱥᱟᱨ᱾ ᱤᱱᱟᱹ ᱯᱚᱨᱮᱭᱟᱜ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱦᱟᱹᱛᱤ ᱫᱚᱭ ᱵᱟᱝ ᱠᱟᱱᱟ, ᱥᱩᱸᱰ ᱢᱮᱱᱟᱜ ᱛᱟᱭᱟ, ᱦᱚᱲ ᱫᱚᱭ ᱵᱟᱝ ᱠᱟᱱᱟ, ᱛᱤᱨᱭᱳᱭ ᱚᱨᱚᱝᱟ, ᱠᱩᱞ ᱫᱚᱭ ᱵᱟᱝ ᱠᱟᱱᱟ, ᱦᱚᱲᱟᱜ ᱢᱟᱭᱟᱢᱮ ᱧᱩᱭᱟ᱾ ᱟᱨ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱜᱟᱛᱮ ᱠᱚ, ᱥᱤᱠᱲᱤᱡ᱾ ᱠᱩᱫᱩᱢ ᱨᱮ ᱠᱩᱲᱤᱫ ᱠᱩᱲᱤᱫ, ᱯᱮᱭᱟ ᱵᱚᱦᱚᱜ ᱢᱤᱫᱴᱟᱝ ᱢᱚᱪᱟ, ᱫᱤᱯᱤᱞ ᱠᱟᱜᱼᱟᱭ ᱦᱮᱸᱫᱮ ᱵᱚᱡᱷᱟ, ᱡᱚᱢᱟᱭ ᱥᱟᱱᱟᱢᱟᱜ ᱨᱟᱹᱴᱩ ᱯᱟᱹᱴᱩ ᱠᱷᱚᱪᱟ᱾ ᱟᱨ ᱜᱟᱛᱮ ᱠᱚ, ᱱᱚᱣᱟ ᱠᱩᱫᱩᱢ ᱨᱮᱱᱟᱜ ᱛᱮᱞᱟ ᱫᱚ ᱦᱩᱭᱩᱜ ᱠᱟᱱᱟ ᱪᱩᱞᱦᱟᱹ᱾ ᱤᱱᱟᱹ ᱯᱚᱨᱮᱭᱟᱜ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱦᱚᱨ ᱦᱚᱨ ᱛᱮ ᱦᱮᱸᱫᱮ ᱵᱟᱨᱟᱦᱤ ᱠᱚ ᱚᱰᱚᱠ ᱟᱠᱟᱱ᱾ ᱟᱨ ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱥᱩᱱᱩᱢ ᱢᱩᱡ᱾ ᱤᱱᱟᱹ ᱯᱚᱨᱮᱭᱟᱜ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱛᱚᱡ ᱛᱚᱡ ᱛᱮ ᱜᱤᱛᱤᱡ ᱟᱠᱟᱱ ᱛᱚᱨᱦᱚᱫ ᱫᱚᱭ ᱵᱟᱝ ᱠᱟᱱᱟ, ᱦᱟᱹᱛᱤ ᱞᱮᱠᱟᱱ ᱡᱟᱸᱜᱟ ᱟᱱᱟ ᱦᱟᱹᱛᱤ ᱫᱚᱭ ᱵᱟᱝ ᱠᱟᱱᱟ, ᱵᱤᱧ ᱫᱚᱭ ᱵᱟᱝ ᱠᱟᱱᱟ, ᱪᱚᱱᱵᱚᱡ ᱞᱮᱵᱮᱫ ᱛᱚᱨᱟᱭ ᱥᱚᱜᱟᱜ ᱟᱢᱟ᱾ ᱟᱨ ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱰᱷᱤᱝᱠᱤ᱾ ᱜᱟᱛᱮ ᱠᱚ, ᱵᱷᱤᱰᱤᱭᱳ ᱢᱩᱪᱟᱹᱫ ᱞᱟᱦᱟᱨᱮ ᱟᱯᱮ ᱠᱚ ᱞᱟᱹᱜᱤᱫ ᱢᱤᱫᱴᱟᱝ ᱠᱩᱫᱩᱢ, ᱟᱨ ᱱᱚᱣᱟ ᱠᱩᱫᱩᱢ ᱨᱮᱭᱟᱜ ᱛᱮᱞᱟ ᱫᱚ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱠᱩᱫᱩᱢ ᱨᱮ ᱠᱩᱲᱤᱫ ᱠᱩᱲᱤᱫ, ᱞᱚᱞᱚ ᱞᱚᱞᱚ ᱠᱚ ᱠᱷᱟᱹᱲᱟ, ᱪᱟᱯᱴᱟ ᱠᱟᱛᱮ ᱠᱚ ᱚᱰᱚᱠᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾